ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱛᱚᱜ ᱢᱤᱫᱴᱮᱱ ᱥᱳᱥᱟᱞ ᱢᱤᱰᱤᱭᱟ ᱨᱮ ᱯᱩᱨᱟᱹ ᱵᱷᱤᱰᱤᱭᱳ ᱵᱷᱟᱭᱨᱟᱞ ᱠᱟᱱᱟ᱾ ᱢᱤᱫᱴᱮᱱ ᱠᱚᱲᱟ ᱡᱟᱢᱛᱟᱲᱟ ᱡᱮᱞᱟ ᱨᱮᱱ ᱟᱹᱰᱤ ᱡᱳᱨ ᱡᱟᱛᱨᱟ ᱯᱟᱛᱨᱟ ᱥᱮ ᱯᱷᱩᱴᱵᱚᱞ ᱮᱱᱮᱡ ᱱᱚᱣᱟ ᱠᱚᱭ ᱵᱚᱱᱫᱚᱭᱮᱫᱟ᱾ ᱟᱫᱚ ᱪᱮᱫ ᱠᱷᱟᱹᱛᱤᱨᱮ ᱵᱚᱱᱫᱚᱭᱮᱫᱟ, ᱱᱚᱣᱟ ᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ, ᱯᱩᱨᱟᱹ ᱵᱤᱥᱛᱟᱨ ᱛᱮᱵᱚᱱ ᱪᱟᱨᱪᱟᱭᱟ᱾ ᱟᱨ ᱩᱱᱤ ᱪᱮᱫ ᱠᱚ ᱵᱚᱱᱫᱚᱭ ᱨᱮᱭᱟᱜ ᱮ ᱠᱩᱨᱩᱢᱩᱴᱩᱭᱮᱫᱟ ᱟᱨ ᱚᱱᱟ ᱵᱚᱱᱫ ᱦᱚᱪᱚᱭ ᱞᱟᱹᱜᱤᱫ ᱯᱩᱨᱟᱹ ᱨᱟᱡᱽᱯᱟᱞ ᱫᱷᱟᱹᱵᱤᱡ ᱮ ᱪᱟᱞᱟᱣ ᱠᱟᱱᱟ ᱟᱨ ᱟᱵᱮᱫᱚᱱ ᱮ ᱮᱢ ᱠᱟᱫᱟ᱾ ᱟᱫᱚ ᱱᱚᱣᱟ ᱠᱚ ᱵᱤᱥᱚᱭ ᱛᱮᱜᱮ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱯᱟᱹᱦᱤᱞ ᱩᱱᱤᱭᱟᱜ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ, ᱠᱟᱹᱴᱤᱡ ᱢᱟᱨᱟᱝ ᱩᱱᱤ ᱪᱮᱫ ᱮ ᱢᱮᱱᱮᱫ ᱠᱟᱱᱟ, ᱚᱱᱟ ᱵᱚᱱ ᱟᱸᱡᱚᱢ ᱞᱮᱛᱟᱭ ᱜᱮ᱾ ᱵᱚᱞ ᱮᱱᱮᱡ, ᱢᱮᱞᱟ ᱴᱷᱮᱞᱟ, ᱡᱟᱛᱨᱟ, ᱰᱨᱟᱢᱟ, ᱚᱨᱠᱮᱥᱴᱨᱟ ᱟᱨ ᱡᱟᱦᱟᱸ ᱱᱟᱭᱤᱴ ᱯᱨᱳᱜᱨᱟᱢ ᱢᱮᱱᱟᱜᱼᱟ, ᱱᱚᱣᱟ ᱠᱚ ᱵᱚᱱᱫ ᱦᱩᱭᱩᱜ ᱢᱟ᱾ ᱛᱚᱵᱮ ᱜᱟᱛᱮ ᱠᱚ, ᱫᱮᱞᱟ ᱵᱚᱱ ᱵᱤᱱᱟᱹ ᱵᱤᱞᱚᱢ ᱠᱟᱛᱮ ᱩᱱᱤ ᱵᱷᱤᱰᱤᱭᱳ ᱠᱞᱤᱯ ᱵᱚᱱ ᱟᱸᱡᱚᱢ ᱞᱮᱛᱟᱭ ᱜᱮ᱾ ᱛᱚᱵᱮ ᱜᱟᱛᱮ ᱠᱚ, ᱩᱱᱤᱭᱟᱜ ᱵᱷᱤᱰᱤᱭᱳ ᱠᱞᱤᱯ ᱨᱮᱵᱚᱱ ᱟᱸᱡᱚᱢ ᱠᱮᱫ ᱛᱟᱭᱟ ᱡᱮ ᱩᱱᱤ ᱫᱚᱭ ᱢᱮᱱᱫᱟ, ᱱᱚᱣᱟ ᱡᱟᱛᱨᱟ ᱯᱟᱛᱨᱟ, ᱚᱨᱠᱮᱥᱴᱨᱟ, ᱯᱷᱩᱴᱵᱚᱞ ᱮᱱᱮᱡ, ᱱᱚᱣᱟ ᱠᱚᱫᱚ ᱥᱟᱱᱟᱢ ᱵᱚᱱᱫᱚᱭ ᱡᱟᱹᱨᱩᱲ ᱠᱟᱱᱟ᱾ ᱢᱮᱱᱠᱷᱟᱱ ᱪᱮᱫ ᱠᱷᱟᱹᱛᱤᱨᱮ ᱵᱚᱱᱫᱚᱭᱮᱫᱟ? ᱟᱫᱚ ᱱᱩᱭ ᱢᱤᱫ ᱦᱤᱥᱟᱹᱵ ᱫᱚ ᱟᱡ ᱟᱯᱱᱮ ᱟᱯ ᱨᱮᱫᱚ ᱱᱩᱭ ᱟᱹᱰᱤ ᱦᱩᱥᱤᱭᱟᱹᱨᱮ ᱞᱮᱠᱷᱟᱜ ᱠᱟᱱᱟᱭ ᱥᱮ ᱟᱹᱰᱤ ᱵᱩᱫᱽᱫᱷᱤᱡᱤᱵᱤᱭᱮ ᱞᱮᱠᱷᱟᱜ ᱠᱟᱱᱟ, ᱢᱮᱱᱠᱷᱟᱱ ᱵᱩᱫᱽᱫᱷᱤ ᱫᱚ ᱠᱚᱢ ᱜᱮᱛᱟᱭᱟ ᱤᱧᱟᱹᱜ ᱦᱤᱥᱟᱹᱵ ᱛᱮᱫᱚ᱾ ᱪᱮᱫᱟᱜ ᱥᱮ ᱱᱩᱭ ᱡᱟᱛᱨᱟ ᱟᱨ ᱱᱚᱣᱟ ᱯᱷᱩᱴᱵᱚᱞ ᱮᱱᱮᱡ ᱵᱚᱱᱫᱚ ᱠᱟᱛᱮ ᱫᱚ ᱪᱮᱫ ᱮ ᱥᱟᱵᱤᱛ ᱮ ᱢᱮᱱᱫᱟ? ᱱᱚᱰᱮ ᱱᱩᱭ ᱥᱟᱯ ᱥᱟᱯᱮ ᱢᱮᱱᱫᱟ, ᱤᱧ ᱵᱚᱞᱮᱧ ᱵᱚᱱᱫᱚ ᱦᱚᱪᱚᱭᱟ᱾ ᱟᱨ ᱱᱚᱣᱟ ᱵᱚᱱᱫᱚᱭ ᱞᱟᱹᱜᱤᱫ ᱡᱤᱞᱟ ᱠᱷᱚᱱ ᱞᱟᱹᱭ ᱠᱟᱛᱮ ᱯᱩᱨᱟ ᱨᱟᱡᱽᱯᱟᱞ ᱫᱷᱟᱹᱵᱤᱡ ᱱᱩᱭ ᱪᱤᱴᱷᱤ ᱥᱟᱠᱟᱢᱮ ᱪᱟᱞ ᱟᱠᱟᱣᱟᱫ ᱠᱚᱣᱟ ᱥᱮ ᱟᱵᱮᱫᱚᱱᱮ ᱮᱢ ᱟᱠᱟᱣᱟᱫ ᱠᱚᱣᱟ ᱡᱮ ᱢᱮᱱᱛᱮ ᱛᱤᱱᱟᱹᱜ ᱩᱥᱟᱹᱨᱟ ᱦᱩᱭ ᱫᱟᱲᱮᱭᱟᱜᱼᱟ ᱱᱚᱣᱟ ᱡᱟᱛᱨᱟ ᱯᱟᱛᱨᱟ ᱯᱷᱩᱴᱵᱚᱞ ᱮᱱᱮᱡ ᱫᱚ ᱟᱛᱳ ᱫᱮᱦᱟᱛ ᱠᱚᱨᱮ ᱫᱚ ᱵᱚᱱᱫᱚᱭ ᱯᱮ᱾ ᱟᱫᱚ ᱜᱟᱛᱮ ᱠᱚ, ᱯᱷᱩᱴᱵᱚᱞ ᱮᱱᱮᱡ ᱫᱚ ᱪᱮᱫ ᱱᱚᱣᱟ ᱫᱚ ᱢᱤᱫᱴᱮᱱ ᱟᱹᱣᱲᱤᱭᱟᱜ ᱠᱟᱱᱟ ᱥᱮ ᱱᱚᱣᱟ ᱨᱮᱫᱚ ᱠᱳᱱᱳ ᱞᱟᱵᱷ ᱵᱟᱹᱱᱩᱜᱼᱟ? ᱟᱵᱚ ᱵᱚᱱ ᱵᱟᱲᱟᱭ ᱜᱮᱭᱟ ᱯᱷᱩᱴᱵᱚᱞ ᱠᱷᱮᱞ ᱛᱮ ᱱᱮᱥᱱᱟᱞ, ᱤᱱᱴᱟᱨᱱᱮᱥᱱᱟᱞ ᱯᱞᱮᱭᱟᱨ ᱠᱚ ᱵᱮᱱᱟᱜ ᱠᱟᱱᱟ ᱟᱨ ᱩᱱᱠᱩᱣᱟᱜ ᱠᱮᱨᱤᱭᱟᱨ ᱵᱮᱱᱟᱜ ᱠᱟᱱ ᱛᱟᱠᱚᱣᱟ᱾ ᱠᱮᱨᱤᱭᱟᱨ ᱵᱮᱱᱟᱣ ᱠᱟᱛᱮ ᱩᱱᱠᱩ ᱡᱤᱱᱫᱮᱜᱤ ᱨᱮ ᱢᱚᱡᱽ ᱢᱚᱥᱛᱤ ᱛᱮᱠᱚ ᱡᱤᱵᱟᱹᱫᱚᱜ ᱠᱟᱱᱟ, ᱥᱟᱨᱤᱨᱤᱠ ᱵᱤᱠᱟᱥ ᱦᱩᱭᱩᱜ ᱠᱟᱱᱟ ᱱᱚᱣᱟ ᱠᱷᱮᱞ ᱢᱟᱫᱽᱫᱷᱚᱢ ᱛᱮ᱾ ᱢᱮᱱᱠᱷᱟᱱ ᱱᱩᱭ ᱴᱚᱭᱟ ᱫᱚ ᱚᱠᱟ ᱞᱮᱠᱟᱭ ᱦᱩᱫᱤᱥ ᱠᱟᱫᱟ ᱡᱮ ᱯᱷᱩᱴᱵᱚᱞ ᱠᱷᱮᱞ ᱮ ᱵᱚᱱᱫᱚᱭᱟ? ᱟᱢᱟᱜ ᱢᱮᱱ ᱢᱚᱠᱥᱚᱫ ᱫᱚ ᱦᱟᱺᱰᱤ ᱯᱟᱹᱣᱨᱟᱹ ᱨᱮ ᱠᱟᱱ ᱛᱟᱢᱟ᱾ ᱛᱚ ᱦᱟᱺᱰᱤ ᱯᱟᱹᱣᱨᱟᱹ ᱵᱚᱱᱫ ᱨᱮᱭᱟᱜ ᱢᱮᱱ ᱢᱮ, ᱡᱮ ᱦᱟᱺᱰᱤ ᱯᱟᱹᱣᱨᱟᱹ ᱯᱷᱩᱴᱵᱚᱞ ᱴᱟᱺᱰᱤ ᱨᱮ ᱟᱞᱚᱯᱮ ᱟᱹᱜᱩᱭᱟ, ᱦᱟᱺᱰᱤ ᱯᱟᱹᱣᱨᱟᱹ ᱵᱟᱵᱚᱱ ᱧᱩᱭᱟ ᱥᱮ ᱟᱞᱚᱯᱮ ᱧᱩᱭ ᱛᱟᱵᱚᱱᱟ, ᱱᱚᱣᱟ ᱠᱚ ᱢᱮᱱ ᱢᱮ, ᱱᱚᱣᱟ ᱠᱚᱫᱚ ᱜᱟᱱᱚᱜ ᱛᱟᱢᱟ᱾ ᱢᱮᱱᱠᱷᱟᱱ ᱟᱢᱮᱢ ᱢᱮᱱᱫᱟ ᱯᱷᱩᱴᱵᱚᱞ ᱮᱱᱮᱡ ᱤᱧ ᱵᱚᱱᱫᱟ, ᱯᱷᱩᱴᱵᱚᱞ ᱠᱷᱮᱞ ᱜᱮ ᱵᱟᱹᱲᱤᱡᱼᱟ᱾ ᱛᱚ ᱚᱠᱟ ᱞᱮᱠᱟᱱ ᱥᱠᱩᱞ ᱠᱚᱞᱮᱡᱽ ᱨᱮ ᱟᱢ ᱫᱚᱢ ᱯᱟᱲᱦᱟᱣ ᱞᱮᱱᱟ? ᱟᱨ ᱢᱤᱫ ᱫᱤᱱ ᱜᱟᱱ ᱦᱚᱸ ᱟᱢ ᱫᱚᱢ ᱠᱷᱮᱞ ᱞᱮᱱᱟ ᱥᱮ ᱵᱟᱢ ᱠᱷᱮᱞ ᱞᱮᱱᱟ? ᱱᱚᱣᱟ ᱫᱚ ᱟᱢ ᱫᱚ ᱵᱚᱦᱩᱛ ᱵᱩᱲᱵᱟᱠ ᱞᱮᱠᱟᱢ ᱠᱟᱛᱷᱟᱭᱮᱫᱟ᱾ ᱟᱫᱚ ᱱᱚᱝᱠᱟ ᱛᱮᱫᱚ ᱟᱢᱟᱜ ᱡᱟᱦᱟᱸ ᱥᱟᱯᱱᱟ ᱢᱮᱱᱟᱜᱼᱟ, ᱡᱟᱦᱟᱸ ᱩᱫᱽᱫᱮᱥ ᱢᱮᱱᱟᱜ ᱛᱟᱢᱟ, ᱱᱚᱣᱟ ᱫᱚ ᱵᱟᱝ ᱯᱩᱨᱟᱹᱜ ᱛᱟᱢᱟ᱾ ᱪᱮᱫᱟᱜ ᱥᱮ ᱯᱩᱨᱟᱹ ᱫᱩᱱᱤᱭᱟᱹ ᱨᱮ ᱠᱷᱮᱞ ᱫᱚ ᱪᱟᱞᱟᱜ ᱠᱟᱱᱟ, ᱱᱚᱣᱟ ᱡᱷᱟᱲᱠᱷᱚᱸᱰ ᱥᱮ ᱥᱟᱱᱛᱷᱟᱞ ᱯᱟᱨᱜᱟᱱᱟ ᱢᱚᱛᱚ ᱨᱮᱫᱚ ᱵᱟᱝ ᱪᱟᱞᱟᱜ ᱠᱟᱱᱟ᱾ ᱟᱨ ᱱᱚᱣᱟ ᱫᱚ ᱟᱢᱟᱜ ᱢᱮᱱ ᱞᱮᱠᱟ ᱫᱚ ᱛᱩᱨᱟᱹᱛ ᱫᱚ ᱡᱷᱟᱲᱠᱷᱚᱸᱰ ᱥᱚᱨᱠᱟᱨ ᱥᱮ ᱵᱷᱟᱨᱚᱛ ᱥᱚᱨᱠᱟᱨ ᱵᱟᱭ ᱵᱚᱱᱫ ᱜᱚᱫᱟ᱾ ᱠᱷᱮᱞ ᱨᱮᱫᱚ ᱡᱟᱦᱟᱱ ᱫᱳᱥ ᱫᱚ ᱵᱟᱹᱱᱩᱜᱼᱟ, ᱦᱟᱺᱰᱤ ᱯᱟᱹᱣᱨᱟᱹ ᱨᱮ ᱫᱳᱥ ᱢᱮᱱᱟᱜᱼᱟ᱾ ᱟᱢ ᱢᱮᱱ ᱢᱮ, ᱦᱟᱺᱰᱤ ᱟᱞᱚᱯᱮ ᱧᱩᱭ ᱛᱟᱵᱚᱱᱟ ᱥᱮ ᱦᱟᱺᱰᱤ ᱟᱞᱚᱯᱮ ᱫᱚᱦᱚᱭ ᱛᱟᱵᱚᱱᱟ, ᱱᱚᱝᱠᱟᱢ ᱢᱮᱱ ᱞᱮᱠᱷᱟᱱ ᱟᱢᱟᱜ ᱥᱟᱡᱟᱜ ᱠᱟᱱ ᱛᱟᱢᱟ᱾ ᱢᱮᱱᱠᱷᱟᱱ ᱱᱚᱣᱟ ᱟᱹᱣᱲᱤᱭᱟᱜ ᱮᱢ ᱢᱮᱱᱫᱟ ᱡᱮ ᱯᱷᱩᱴᱵᱚᱞ ᱠᱷᱮᱞᱤᱧ ᱵᱚᱱᱫᱟ, ᱡᱟᱛᱨᱟᱧ ᱵᱚᱱᱫᱟ᱾ ᱡᱟᱛᱨᱟ ᱯᱟᱛᱨᱟ ᱫᱚ ᱢᱤᱫᱴᱮᱱ ᱢᱚᱱᱳᱨᱚᱧᱡᱚᱱ ᱡᱤᱱᱤᱥ ᱠᱟᱱᱟ, ᱦᱚᱲ ᱠᱚ ᱨᱟᱹᱥᱠᱟᱹᱜ ᱡᱚᱝ ᱠᱟᱱᱟ᱾ ᱢᱮᱱᱠᱷᱟᱱ ᱱᱚᱣᱟ ᱨᱟᱹᱥᱠᱟᱹ ᱠᱟᱨᱚᱱ ᱛᱮ ᱵᱟᱹᱲᱤᱡᱟᱜ ᱫᱚ ᱤᱥᱞᱤᱭᱮ ᱦᱩᱭᱩᱜ ᱠᱟᱱᱟ, ᱟᱵᱚ ᱦᱚᱲ ᱦᱚᱯᱚᱱ ᱜᱮᱵᱚᱱ ᱚᱱᱠᱟᱱ ᱜᱮᱭᱟ᱾ ᱦᱟᱺᱰᱤ ᱯᱟᱹᱣᱨᱟᱹ ᱢᱟᱛᱚ ᱡᱟᱛᱨᱟ ᱯᱟᱛᱨᱟ ᱨᱮᱠᱚ ᱟᱹᱜᱩᱭᱮᱫ ᱠᱟᱱ ᱜᱮᱭᱟ᱾ ᱡᱩᱫᱤ ᱡᱟᱛᱨᱟ ᱯᱟᱛᱨᱟ ᱨᱮ ᱦᱟᱺᱰᱤ ᱯᱟᱹᱣᱨᱟᱹ ᱮᱞᱟᱣ ᱜᱮ ᱵᱟᱝ ᱛᱟᱦᱮᱱᱟ, ᱚᱸᱰᱮᱱ ᱠᱚ ᱠᱚᱢᱤᱴᱤ ᱜᱮ ᱵᱟᱠᱚ ᱮᱞᱟᱣᱟ, ᱚᱸᱰᱮ ᱦᱟᱺᱰᱤ ᱜᱮ ᱵᱟᱠᱚ ᱟᱹᱜᱩ ᱦᱚᱪᱚ ᱠᱚᱣᱟ, ᱛᱚ ᱦᱚᱲ ᱧᱩᱭᱟᱠᱚ ᱪᱤᱠᱟᱹᱛᱮ? ᱵᱟᱦᱨᱮ ᱥᱮᱫ ᱫᱟᱬᱟᱭᱟᱠᱚ ᱪᱮᱫᱟᱜ? ᱯᱟᱱᱰᱟᱞ ᱵᱷᱤᱛᱨᱤ ᱨᱮ ᱵᱚᱞᱚ ᱠᱟᱛᱮ ᱢᱚᱡᱽ ᱛᱮ ᱡᱟᱛᱨᱟ ᱠᱚ ᱧᱮᱞ᱾ ᱪᱮᱫᱟᱜ ᱥᱮ ᱡᱟᱛᱨᱟ ᱱᱤᱛ ᱫᱚ ᱵᱟᱝ ᱮᱦᱚᱵ ᱟᱠᱟᱱᱟ᱾ ᱟᱵᱚ ᱮᱛᱚᱦᱚᱵ ᱥᱚᱢᱚᱭ ᱨᱮᱭᱟᱜ ᱡᱟᱛᱨᱟ ᱵᱚᱱ ᱫᱤᱥᱟᱹᱭ ᱢᱟ᱾ ᱡᱩᱫᱤ ᱟᱢ ᱥᱩᱨᱮᱥ ᱢᱩᱨᱢᱩ, ᱟᱢ ᱡᱩᱫᱤ ᱮᱛᱚᱦᱚᱵ ᱡᱚᱠᱷᱚᱱ ᱮᱦᱚᱵ ᱞᱮᱱᱟ ᱱᱚᱣᱟ ᱡᱟᱛᱨᱟ ᱯᱟᱛᱨᱟ, ᱩᱱ ᱚᱠᱛᱮ ᱨᱮᱭᱟᱜ ᱡᱟᱛᱨᱟ ᱠᱚ ᱡᱩᱫᱤᱢ ᱧᱮᱞ ᱞᱮᱫ ᱠᱷᱟᱡ, ᱟᱨ ᱵᱟᱢ ᱧᱮᱞ ᱞᱮᱫ ᱥᱮ ᱞᱟᱹᱭ ᱟᱸᱡᱚᱢ ᱛᱮᱦᱚᱸ ᱵᱟᱰᱟᱭ ᱢᱮ ᱡᱮ ᱪᱮᱫ ᱞᱮᱠᱟ ᱚᱱᱟ ᱡᱚᱠᱷᱮᱡ ᱡᱟᱛᱨᱟ ᱯᱨᱳᱜᱨᱟᱢ ᱦᱩᱭᱩᱜ ᱠᱟᱱ ᱛᱟᱦᱮᱸᱱ᱾ ᱢᱮᱱᱠᱷᱟᱱ ᱟᱢ ᱫᱚ ᱱᱤᱛᱚᱜ ᱮᱢ ᱡᱚᱱᱚᱢ ᱟᱠᱟᱱᱟ, ᱱᱤᱛᱚᱜ ᱱᱚᱣᱟ ᱪᱮᱫ ᱠᱚ ᱢᱮᱱᱟ, ᱱᱮᱛᱟᱨᱟᱜ ᱡᱟᱛᱨᱟᱢ ᱧᱮᱞ ᱮᱫᱟ, ᱱᱚᱰᱮ ᱢᱟᱛᱚ ᱡᱚᱱᱚᱢ ᱛᱚᱨᱟ ᱠᱷᱚᱡ ᱜᱮ ᱦᱟᱺᱰᱤ ᱯᱟᱹᱨᱣᱟᱹ ᱠᱚ ᱧᱩᱭᱮᱫ ᱠᱟᱱ᱾ ᱟᱨ ᱦᱟᱺᱰᱤ ᱯᱟᱹᱨᱣᱟᱹ ᱫᱚ ᱧᱩ ᱵᱟᱠᱷᱟᱡ ᱠᱚ ᱪᱤᱠᱟᱹᱭᱟ ᱦᱳ? ᱡᱚᱠᱷᱚᱱ ᱡᱟᱦᱟᱱᱟᱜ ᱥᱟᱢᱱᱮ ᱨᱮ ᱛᱟᱦᱮᱱᱟ, ᱚᱱᱟ ᱫᱚ ᱚᱠᱚᱭ ᱵᱟᱭ ᱡᱚᱢ ᱧᱩᱭᱟ? ᱚᱱᱟ ᱫᱚᱠᱚ ᱡᱚᱢ ᱧᱩᱭ ᱜᱮᱭᱟ᱾ ᱜᱤᱫᱽᱨᱟᱹᱭ ᱛᱟᱦᱮᱱ, ᱦᱟᱲᱟᱢ ᱵᱩᱲᱦᱤᱭ ᱛᱟᱦᱮᱱ, ᱪᱟᱦᱮ ᱠᱩᱲᱤ ᱠᱚᱲᱟᱭ ᱛᱟᱦᱮᱱ, ᱥᱟᱱᱟᱢ ᱜᱮ ᱚᱱᱟ ᱫᱚᱠᱚ ᱪᱮᱯᱮᱡ ᱞᱮᱜᱟᱭ ᱜᱮᱭᱟ ᱥᱮᱠᱚ ᱪᱟᱠᱷᱟ ᱞᱮᱜᱟᱭ ᱜᱮᱭᱟ᱾ ᱥᱮᱢ ᱚᱱᱠᱟ ᱜᱮ ᱚᱱᱟ ᱪᱷᱩᱴ ᱢᱮᱱᱟᱜᱼᱟ, ᱛᱚᱵᱮ ᱫᱚ ᱧᱩᱭ ᱜᱮᱭᱟ ᱠᱚ᱾ ᱟᱨ ᱡᱟᱛᱨᱟᱢ ᱵᱚᱱᱫᱟ, ᱦᱟᱺᱰᱤ ᱵᱚᱱᱫ ᱛᱚ ᱵᱟᱢ ᱢᱮᱱᱫᱟ, ᱡᱟᱛᱨᱟ ᱵᱚᱱᱫᱮᱢ ᱢᱮᱱᱫᱟ, ᱯᱷᱩᱴᱵᱚᱞ ᱮᱱᱮᱡ ᱵᱚᱱᱫᱮᱢ ᱢᱮᱱᱫᱟ᱾ ᱟᱨᱮ, ᱱᱚᱣᱟ ᱠᱚ ᱵᱚᱱᱫ ᱢᱮᱥᱮ, ᱦᱟᱺᱰᱤ ᱫᱚ ᱮᱱᱦᱚᱸ ᱵᱟᱝ ᱠᱚ ᱵᱟᱹᱜᱤᱭᱟ᱾ ᱪᱮᱫᱟᱜ ᱥᱮ ᱥᱟᱱᱛᱟᱞ ᱥᱚᱢᱟᱡᱽ ᱨᱮᱢᱟ ᱦᱟᱺᱰᱤ ᱵᱟᱝᱠᱷᱟᱱ ᱫᱚ ᱠᱳᱱᱳ ᱠᱟᱡᱽ ᱜᱮ ᱵᱟᱝ ᱦᱩᱭᱩᱜᱼᱟ᱾ ᱵᱚᱸᱜᱟ ᱵᱩᱨᱩ ᱥᱮ ᱜᱚᱴ ᱴᱟᱺᱰᱤ, ᱜᱩᱡᱩᱜ ᱨᱮᱦᱚᱸ ᱦᱟᱺᱰᱤ, ᱡᱚᱱᱚᱢᱚᱜ ᱨᱮᱦᱚᱸ ᱦᱟᱺᱰᱤ, ᱵᱟᱯᱞᱟ ᱨᱮᱦᱚᱸ ᱦᱟᱺᱰᱤ᱾ ᱦᱟᱺᱰᱤ ᱵᱮᱜᱚᱨ ᱥᱟᱱᱛᱟᱞ ᱥᱚᱢᱟᱡᱽ ᱨᱮᱭᱟᱜ ᱡᱟᱦᱟᱸ ᱨᱤᱛᱤ ᱨᱮᱣᱟᱡᱽ ᱠᱟᱱᱟ, ᱟᱹᱨᱤᱪᱟᱹᱞᱤ ᱠᱟᱱᱟ, ᱚᱱᱟ ᱫᱚ ᱵᱟᱝ ᱯᱩᱨᱟᱹᱜᱼᱟ᱾ ᱚᱱᱟᱛᱮ ᱟᱢ ᱡᱟᱦᱟᱸ ᱦᱟᱺᱰᱤ ᱵᱚᱱᱫ ᱵᱟᱢ ᱢᱮᱱᱮᱫ ᱠᱟᱱ, ᱠᱷᱮᱞ ᱟᱨ ᱡᱟᱛᱨᱟ ᱵᱚᱱᱫᱚᱢ ᱢᱮᱱ, ᱟᱢ ᱱᱚᱣᱟ ᱢᱮᱱ ᱢᱮ ᱡᱮ ᱦᱟᱺᱰᱤ ᱫᱚ ᱵᱟᱵᱚᱱ ᱧᱩᱭᱟ, ᱛᱤᱱᱟᱹᱜ ᱯᱩᱡᱟᱹ ᱯᱟᱴ ᱨᱮ ᱦᱩᱭᱩᱜ ᱠᱟᱱᱟ ᱤᱱᱟᱹᱜ ᱜᱮ ᱦᱟᱺᱰᱤ ᱵᱚᱱ ᱫᱚᱦᱚᱭᱟ ᱟᱨ ᱵᱚᱱ ᱯᱩᱡᱟᱹ ᱯᱟᱴᱟ᱾ ᱟᱫᱚ ᱱᱚᱝᱠᱟ ᱫᱚ ᱵᱟᱢ ᱨᱚᱲ ᱠᱟᱫᱟ᱾ ᱚᱱᱟᱛᱮ ᱟᱢ ᱦᱩᱫᱤᱥ ᱢᱮ ᱡᱮ ᱡᱟᱛᱨᱟ ᱟᱨ ᱯᱷᱩᱴᱵᱚᱞ ᱮᱱᱮᱡ ᱵᱚᱱᱫᱚ ᱠᱟᱛᱮ ᱫᱚ ᱟᱢ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱡᱩᱫᱤ ᱪᱮᱠᱟᱭ ᱨᱮᱭᱟᱜ ᱢᱮᱱᱟᱜ ᱛᱟᱢᱟ, ᱛᱚᱵᱮ ᱢᱤᱢᱤᱫ ᱦᱚᱲ ᱢᱮᱛᱟᱣ ᱠᱚᱢᱮ, ᱟᱯᱮ ᱦᱟᱺᱰᱤ ᱟᱞᱚᱯᱮ ᱧᱩᱭᱟ᱾ ᱟᱵᱚᱣᱟᱜ ᱟᱯᱱᱟᱨᱟᱜ ᱜᱷᱟᱨᱚᱸᱡᱽ ᱨᱮᱵᱚᱱ ᱧᱮᱞᱟ, ᱮᱴᱟᱜ ᱦᱚᱲ ᱫᱚ ᱵᱟᱝ, ᱟᱯᱱᱟᱨᱟᱜ ᱜᱷᱟᱨᱚᱸᱡᱽ ᱨᱮ, ᱟᱢ ᱡᱟᱦᱟᱸ ᱜᱷᱟᱨᱚᱸᱡᱽ ᱨᱮ ᱢᱮᱱᱟᱢᱟ, ᱚᱱᱟ ᱜᱷᱟᱨᱚᱸᱡᱽ ᱨᱮ ᱧᱮᱞ ᱢᱮ, ᱟᱯᱮᱭᱟᱜ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮᱭᱟ ᱟᱨ ᱛᱤᱱᱟᱹᱜ ᱦᱚᱲ ᱠᱚ ᱱᱟᱥᱟᱭᱮᱫᱟ, ᱛᱤᱱᱟᱹᱜ ᱦᱚᱲ ᱦᱟᱺᱰᱤ ᱯᱟᱹᱨᱣᱟᱹ ᱠᱚ ᱧᱩᱭᱮᱫᱟ᱾ ᱯᱟᱹᱦᱤᱞ ᱩᱱᱠᱩ ᱵᱚᱱᱫ ᱞᱟᱦᱟ ᱠᱚ, ᱜᱚᱜᱚ, ᱵᱟᱵᱟ, ᱵᱚᱭᱦᱟ, ᱢᱤᱥᱨᱟ, ᱫᱤᱫᱤ, ᱛᱮᱧᱟᱝ, ᱦᱤᱞᱤ, ᱱᱩᱠᱩ ᱠᱚ ᱚᱠᱚᱭ ᱠᱚ ᱦᱟᱺᱰᱤ ᱯᱟᱹᱨᱣᱟᱹ ᱠᱚ ᱧᱩᱭᱮᱫ ᱠᱟᱱᱟ, ᱱᱩᱠᱩ ᱵᱚᱱᱫᱚ ᱞᱟᱦᱟ ᱠᱚ᱾ ᱤᱥᱠᱮ ᱵᱟᱫ ᱥᱚᱢᱟᱡᱽ ᱨᱮ ᱦᱤᱡᱩᱜ ᱢᱮ, ᱫᱤᱥᱚᱢ ᱨᱮ ᱦᱤᱡᱩᱜ ᱢᱮ, ᱥᱟᱱᱟᱢ ᱦᱚᱲ ᱵᱚᱱᱫᱚ ᱟᱠᱚ᱾ ᱟᱨ ᱠᱚ ᱵᱚᱱᱫᱚᱭᱟ᱾ ᱢᱮᱱᱠᱷᱟᱱ ᱡᱟᱛᱨᱟ ᱵᱚᱱᱫ ᱠᱟᱛᱮ, ᱯᱷᱩᱴᱵᱚᱞ ᱮᱱᱮᱡ ᱵᱚᱱᱫ ᱠᱟᱛᱮ ᱫᱚ ᱟᱢ ᱪᱮᱫ ᱮᱢ ᱪᱤᱠᱟᱹᱭᱟ? ᱦᱟᱺᱰᱤᱢ ᱵᱚᱱᱫ ᱫᱟᱲᱮᱭᱟᱜᱼᱟ? ᱦᱟᱺᱰᱤ ᱠᱚᱫᱚ ᱵᱟᱝ ᱵᱚᱱᱫᱚᱜᱼᱟ ᱚᱱᱠᱟ ᱛᱮᱫᱚ᱾ ᱚᱱᱟᱛᱮ ᱡᱟᱦᱟᱸ ᱛᱤᱱᱟᱹᱜ ᱵᱚᱭᱦᱟ ᱜᱮ ᱱᱤᱛᱚᱜ ᱥᱩᱨᱮᱥ ᱢᱩᱨᱢᱩ ᱵᱚᱱ ᱥᱟᱯᱳᱨᱴ ᱟᱭ ᱠᱟᱱ, ᱥᱟᱯᱳᱨᱴᱤᱝ ᱫᱚ ᱟᱪᱪᱷᱟ ᱜᱮᱭᱟ, ᱥᱟᱯᱳᱨᱴ ᱟᱭ ᱛᱟᱵᱚᱱ ᱯᱮ᱾ ᱟᱨ ᱡᱟᱦᱟᱸᱴᱟᱜ ᱢᱮᱱ ᱯᱷᱮᱠᱴ ᱠᱟᱱᱟ, ᱢᱮᱱ ᱯᱷᱮᱠᱴᱟᱨ ᱠᱟᱱᱟ, ᱡᱟᱦᱟᱸᱴᱟᱜ ᱡᱟᱹᱨᱩᱲ ᱠᱟᱱᱟ ᱵᱚᱱᱫᱚᱭ ᱨᱮᱭᱟᱜ, ᱚᱱᱟᱴᱟᱜ ᱯᱟᱹᱦᱤᱞ ᱵᱚᱱᱫ ᱞᱟᱦᱟᱭ ᱯᱮ, ᱚᱴᱳᱢᱮᱴᱤᱠ ᱥᱟᱱᱟᱢᱟᱜ ᱵᱚᱱᱫᱚᱜᱼᱟ ᱟᱨ ᱥᱟᱱᱟᱢᱟᱜ ᱥᱟᱱᱛ ᱩᱛᱟᱹᱨᱚᱜᱼᱟ᱾ ᱢᱮᱱᱠᱷᱟᱱ ᱮᱴᱟᱜᱟᱜ ᱜᱮᱢ ᱴᱟᱨᱜᱮᱴ ᱠᱟᱫᱟ, ᱯᱷᱩᱴᱵᱚᱞ ᱮᱱᱮᱡ ᱤᱧ ᱵᱚᱱᱫᱚᱭᱟ᱾ ᱯᱷᱩᱴᱵᱚᱞ ᱮᱱᱮᱡ ᱵᱚᱱᱫᱚ ᱠᱟᱛᱮ ᱫᱚ ᱪᱮᱫ ᱦᱟᱺᱰᱤ ᱯᱟᱹᱨᱣᱟᱹ ᱧᱩᱭ ᱠᱚ ᱵᱟᱹᱜᱤᱭᱟ ᱦᱚᱲ? ᱛᱤᱥ ᱦᱚᱸ ᱵᱟᱠᱚ ᱵᱟᱹᱜᱤᱭᱟ᱾ ᱟᱫᱚ ᱱᱚᱜᱼᱚᱭ ᱱᱚᱝᱠᱟ ᱥᱩᱨᱮᱥ ᱜᱚᱢᱠᱮ, ᱱᱚᱣᱟ ᱵᱷᱤᱰᱤᱭᱳ ᱡᱩᱫᱤᱢ ᱧᱮᱞ ᱞᱮᱠᱷᱟᱱ ᱨᱟᱸᱜᱟᱣ ᱫᱚᱢ ᱵᱩᱡᱷᱟᱹᱣ ᱜᱮᱭᱟ, ᱢᱮᱱᱠᱷᱟᱱ ᱵᱩᱡᱷᱟᱹᱣ ᱨᱮᱦᱚᱸᱢ ᱪᱤᱠᱟ ᱢᱮᱭᱟ, ᱪᱮᱫ ᱦᱚᱸ ᱵᱟᱹᱧ ᱪᱤᱠᱟ ᱫᱟᱲᱮᱭᱟᱢᱟ, ᱥᱮ ᱟᱢ ᱦᱚᱸ ᱤᱧ ᱦᱚᱸ ᱵᱟᱢ ᱪᱤᱠᱟ ᱫᱟᱲᱮᱭᱟᱹᱧᱟ᱾ ᱟᱢᱟᱜ ᱠᱟᱹᱢᱤ ᱚᱠᱟᱴᱟᱜ ᱠᱟᱱᱟ, ᱚᱱᱟ ᱫᱚ ᱠᱟᱹᱢᱤ ᱛᱮᱜᱮ ᱛᱟᱦᱮᱱ ᱢᱮ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱛᱤᱱᱟᱹᱜ ᱵᱟᱹᱲᱤᱡ ᱛᱤᱱᱟᱹᱜ ᱵᱮᱥᱤᱧ ᱨᱚᱲ ᱠᱮᱫ ᱛᱟᱵᱚᱱᱟ ᱚᱱᱟ ᱠᱚ᱾ ᱢᱟ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾